ᱛᱚ ᱦᱮᱞᱳ, ᱥᱟᱱᱟᱢ ᱠᱚᱜᱮ ᱥᱟᱹᱜᱩᱱ ᱥᱮᱛᱟᱜ, ᱡᱚᱛᱚ ᱠᱚᱜᱮᱞᱤᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱞᱚᱜ ᱨᱮ᱾ ᱤᱧ ᱜᱮ ᱢᱩᱱᱟ ᱢᱟᱨᱰᱤ, ᱟᱨ ᱛᱮᱦᱮᱧᱟᱜ ᱵᱞᱚᱜ ᱨᱮᱫᱚ ᱱᱟᱦᱟᱜ ᱟᱹᱛᱩ ᱨᱮ ᱠᱤᱪᱷᱩ ᱠᱟᱹᱢᱤ ᱦᱩᱭᱩᱜ ᱠᱟᱱᱟ, ᱫᱟᱜ ᱠᱚᱨᱮᱱᱟᱜ, ᱢᱟᱱᱮ ᱯᱟᱱᱤ ᱴᱟᱝᱠᱤ ᱠᱚᱠᱚ ᱵᱮᱱᱟᱣᱮᱫᱼᱟ ᱟᱨ ᱟᱦᱟᱨ ᱠᱚ ᱞᱟᱜ ᱠᱟᱱᱟ᱾ ᱛᱚ ᱚᱱᱟ ᱠᱚᱜᱮ ᱵᱚᱱ ᱧᱮᱞᱟ ᱱᱟᱦᱟᱜ ᱛᱮᱦᱮᱧᱟᱜ ᱵᱞᱚᱜ ᱨᱮᱫᱚ, ᱛᱤᱱᱟᱹᱜ ᱡᱷᱟᱹᱞ ᱠᱟᱹᱢᱤ ᱠᱚ ᱢᱟᱲᱟᱝ ᱮᱱᱟ ᱟᱨ ᱠᱟᱹᱢᱤ ᱠᱚ ᱥᱩᱨ ᱟᱠᱟᱱᱟ, ᱚᱱᱟ ᱠᱚᱜᱮ ᱵᱚᱱ ᱧᱮᱞᱟ ᱛᱮᱦᱮᱧᱟᱜ ᱵᱞᱚᱜ ᱨᱮᱫᱚ᱾ ᱛᱚ ᱟᱨ ᱱᱚᱰᱮ ᱱᱟᱜ ᱵᱚᱱ ᱦᱮᱡ ᱟᱠᱟᱱᱟ ᱱᱤᱛᱚᱜ ᱫᱚ ᱱᱚᱣᱟ ᱫᱟᱜ ᱴᱟᱝᱠᱤ ᱵᱮᱱᱟᱣ ᱴᱷᱮᱱ, ᱱᱚᱜᱼᱚ ᱱᱚᱰᱮ᱾ ᱟᱨ ᱫᱮᱞᱟ ᱥᱩᱨ ᱠᱷᱚᱱ ᱵᱚᱱ ᱧᱮᱞ ᱠᱚᱣᱟ᱾ ᱛᱚ ᱛᱚᱞ ᱠᱚᱫᱚ ᱯᱩᱨᱟᱹ ᱠᱚᱢᱯᱞᱤᱴ ᱮᱱᱟ, ᱵᱟᱹᱠᱤ ᱱᱚᱜᱼᱚ ᱱᱟ ᱱᱟᱜ ᱱᱤᱛᱚᱜ ᱥᱮᱱᱴᱨᱤᱝ ᱦᱩᱭᱩᱜ ᱞᱟᱹᱜᱤᱫ, ᱚᱱᱟ ᱠᱷᱟᱹᱛᱤᱨ ᱱᱚᱜᱼᱚ ᱱᱟ ᱠᱚ ᱟᱬᱜᱚᱭᱮᱫ ᱠᱚ ᱥᱮᱱᱴᱨᱤᱝ ᱯᱟᱴᱟ ᱠᱚ᱾ ᱛᱚᱞ ᱢᱟᱠᱚ ᱠᱚᱢᱯᱞᱤᱴ ᱟᱠᱟᱫ ᱫᱚ᱾ ᱟᱨ ᱱᱚᱰᱮ ᱠᱷᱚᱱ ᱦᱟᱸᱜ ᱟᱨ ᱢᱤᱫ ᱴᱷᱮᱱ ᱵᱚᱱ ᱪᱟᱞᱟᱜᱼᱟ᱾ ᱚᱱᱟ ᱫᱚ ᱢᱮᱱ ᱯᱟᱱᱤ ᱴᱟᱝᱠᱤ ᱠᱟᱱᱟ ᱦᱟᱸᱜ ᱱᱚᱰᱮ ᱫᱚ᱾ ᱱᱚᱰᱮ ᱫᱚ ᱛᱟᱵᱚᱱ ᱱᱩᱭ ᱛᱟᱨᱮ ᱜᱮᱫᱮᱜᱼᱟ᱾ ᱛᱟᱨ ᱜᱮᱢ ᱜᱮᱫ ᱞᱟᱹᱜᱤᱫ ᱪᱮ? ᱚᱱᱟ ᱛᱚᱞ ᱵᱟᱠᱷᱨᱟ ᱪᱮ? ᱛᱚᱞ ᱵᱟᱠᱷᱨᱟ ᱛᱟᱨᱮ ᱜᱮᱫᱮᱜᱼᱟ᱾ ᱟᱨ ᱱᱚᱰᱮ ᱵᱚ ᱠᱚᱭᱚᱜ ᱛᱟᱨᱟ ᱧᱚᱜᱮᱭᱟ᱾ ᱱᱚᱰᱮ ᱫᱚ ᱯᱷᱤᱞᱴᱟᱨᱚᱜᱼᱟ, ᱱᱚᱰᱮ ᱠᱷᱚᱱ ᱫᱟᱜ ᱯᱷᱤᱞᱴᱟᱨ ᱠᱟᱛᱮ ᱦᱟᱱᱟ ᱥᱮᱬᱟ ᱴᱮᱝᱠᱤ ᱨᱮ ᱪᱟᱞᱟᱜᱼᱟ᱾ ᱛᱚ ᱱᱚᱜᱼᱚ ᱱᱚᱝᱠᱟ ᱱᱟᱜ ᱱᱚᱰᱮ ᱦᱚᱸ ᱠᱟᱹᱢᱤ ᱫᱚ ᱟᱫᱷᱟ ᱦᱩᱭ ᱤᱫᱤ ᱜᱚᱫ ᱟᱠᱟᱱᱟ᱾ ᱛᱚ ᱱᱚᱰᱮ ᱫᱚ ᱱᱟᱦᱟᱜ ᱫᱟᱜ ᱯᱷᱤᱞᱴᱟᱨᱚᱜᱼᱟ᱾ ᱱᱚᱰᱮ ᱯᱨᱚᱛᱷᱚᱢ ᱫᱟᱜ ᱦᱤᱡᱩᱜᱼᱟ ᱟᱨ ᱤᱱᱟᱹ ᱯᱚᱨᱮ ᱯᱷᱤᱞᱴᱟᱨ ᱠᱟᱛᱮᱫ ᱦᱟᱸᱰᱮ ᱱᱚᱣᱟ ᱢᱟᱲᱟᱝ ᱨᱮ ᱡᱟᱦᱟᱸᱧ ᱫᱮᱠᱷᱟᱣᱟᱫ ᱵᱚᱱᱟ ᱚᱸᱰᱮ ᱪᱟᱞᱟᱜᱼᱟ᱾ ᱚᱱᱟ ᱫᱚ ᱱᱟᱦᱟᱜ ᱢᱮᱱ ᱴᱮᱝᱠᱤ ᱠᱟᱱᱟ ᱟᱨ ᱱᱚᱰᱮ ᱫᱚ ᱯᱷᱤᱞᱴᱟᱨᱚᱜᱼᱟ ᱠᱷᱟᱹᱞᱤ᱾ ᱯᱷᱤᱞᱴᱟᱨ ᱠᱟᱛᱮᱫ ᱚᱸᱰᱮ ᱪᱟᱞᱟᱜᱼᱟ, ᱚᱸᱰᱮ ᱠᱷᱚᱱ ᱫᱚ ᱟᱫᱚ ᱦᱟᱱᱛᱮ ᱱᱟᱛᱮ ᱱᱟᱦᱟᱜ ᱥᱟᱯᱞᱟᱭᱚᱜᱼᱟ᱾ ᱛᱚ ᱱᱚᱰᱮ ᱦᱚᱸ ᱱᱚᱝᱠᱟ ᱵᱚᱱ ᱧᱮᱞ ᱠᱮᱜᱼᱟ᱾ ᱟᱨ ᱱᱤᱛᱚᱜ ᱫᱟᱜ ᱞᱮᱠᱟ ᱵᱩᱡᱷᱟᱹᱜ ᱠᱟᱱᱟ, ᱫᱟᱜ ᱦᱮᱡ ᱩᱛᱟᱹᱨ ᱮᱱ ᱜᱮᱭᱟ᱾ ᱛᱚ ᱫᱮᱞᱟ ᱱᱤᱛᱚᱜ ᱫᱚ ᱚᱲᱟᱜ ᱥᱮᱫᱟᱜ ᱠᱟᱹᱢᱤ ᱵᱚᱱ ᱧᱮᱞ ᱞᱮᱜᱮ ᱟᱨᱦᱚᱸ᱾ ᱚᱠᱟ ᱠᱷᱚᱱ ᱜᱮ ᱚᱱᱠᱟ ᱢᱟ ᱡᱟᱹᱯᱩᱫᱮᱜᱼᱟᱭ ᱟᱹᱭᱩᱵ ᱥᱮᱫ ᱠᱷᱚᱱ ᱜᱮ᱾ ᱮᱱᱠᱷᱟᱱ ᱛᱮᱦᱮᱧ ᱦᱚᱸ ᱱᱤᱛᱚᱜ ᱦᱚᱸ ᱱᱚᱜᱼᱚ ᱱᱚᱝᱠᱟ ᱚᱱᱛᱮ ᱞᱤᱧ ᱪᱟᱞᱟᱣ ᱞᱮᱱᱟ, ᱦᱤᱡᱩᱜ ᱦᱤᱡᱩᱜ ᱛᱮᱜᱮ ᱫᱟᱜ ᱮ ᱧᱩᱨ ᱜᱚᱫ ᱠᱮᱜᱼᱟ᱾ ᱟᱨ ᱚᱱᱮ ᱚᱱᱠᱟ ᱯᱩᱨᱟᱹᱭ ᱨᱤᱢᱤᱞ ᱠᱟᱜᱼᱟ, ᱚᱱᱮ ᱚᱱᱠᱟ ᱯᱩᱨᱟᱹ ᱨᱤᱢᱤᱞ ᱚᱱᱠᱟᱛᱮ᱾ ᱟᱨ ᱱᱚᱜᱼᱚ ᱱᱚᱝᱠᱟ ᱠᱚᱢ ᱠᱚᱢ ᱠᱚᱢᱮ ᱧᱩᱨᱮᱜᱼᱟ, ᱡᱟᱹᱯᱩᱫ ᱜᱮ ᱡᱟᱹᱯᱩᱫ, ᱠᱚᱢ ᱠᱚᱢᱮ ᱧᱩᱨᱮᱜᱼᱟ᱾ ᱦᱚᱞᱟ ᱠᱷᱚᱱᱮ ᱧᱩᱨᱮᱫ ᱫᱚ ᱪᱮ? ᱦᱚᱞᱟ ᱠᱷᱚᱱᱮ ᱧᱩᱨᱮᱜᱼᱟ ᱛᱚ᱾ ᱟᱨ ᱫᱟᱠᱟ ᱠᱚ ᱡᱚᱢ ᱦᱩᱭᱱᱟ? ᱫᱟᱠᱟ ᱠᱚ ᱡᱚᱢ ᱦᱩᱭᱱᱟ? ᱫᱟᱠᱟ? ᱦᱳᱭ᱾ ᱫᱮᱞᱟ ᱛᱚᱵᱮ, ᱤᱧ ᱢᱤᱫ ᱫᱷᱟᱣ ᱤᱧ ᱡᱚᱢ ᱞᱮᱜᱮ᱾ ᱟᱡ ᱫᱚᱭ ᱡᱚᱢ ᱜᱚᱫ ᱠᱮᱜᱼᱟ᱾ ᱤᱧ ᱦᱟᱱᱛᱮᱧ ᱪᱟᱞᱟᱣ ᱞᱮᱱᱟ, ᱟᱫᱚ ᱤᱱᱟᱹ ᱵᱷᱤᱛᱤᱨ ᱨᱮᱜᱮ ᱟᱡ ᱫᱚᱭ ᱡᱚᱢ ᱠᱩᱴ ᱯᱟᱴ ᱜᱚᱫ ᱮᱱᱟ᱾ ᱟᱫᱚ ᱱᱤᱛᱚᱜ ᱫᱚ ᱤᱧ ᱢᱤᱫ ᱫᱷᱟᱣ ᱤᱧ ᱡᱚᱢ ᱞᱮᱜᱮ᱾ ᱵᱚᱨᱚ ᱜᱮ ᱧᱮᱞᱚᱜ ᱠᱟᱱᱟ ᱧᱮᱞ ᱛᱮᱫᱚ᱾ ᱛᱤᱱᱟᱹᱜ ᱥᱚᱠᱛᱚ ᱪᱚᱝ ᱦᱤᱡᱩᱜ, ᱚᱱᱠᱟ ᱧᱮᱞᱚᱜ ᱠᱟᱱᱟ᱾ ᱟᱫᱚ ᱧᱮᱞᱮᱫᱼᱟ ᱵᱚ ᱛᱤᱱᱟᱹᱜ ᱥᱚᱠᱛᱚ ᱦᱮᱡ ᱫᱟᱲᱮᱭᱟᱜ ᱠᱟᱱᱟ᱾ ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟ ᱡᱟᱣ᱾ ᱫᱟᱜ ᱨᱮ ᱮᱱᱮᱡ ᱡᱚᱝ ᱠᱟᱱᱟᱭ᱾ ᱱᱤᱛᱚᱜ ᱡᱟᱦᱟᱸ ᱞᱮᱠᱟᱭ ᱫᱟᱜᱮᱜᱼᱟ, ᱚᱱᱠᱟ ᱜᱮ ᱡᱩᱫᱤ ᱜᱷᱚᱱᱴᱮ ᱜᱟᱱᱮ ᱫᱟᱜᱟ, ᱮᱱᱠᱷᱟᱱ ᱫᱚ ᱥᱤᱭᱳᱜ ᱠᱚ ᱜᱟᱱᱚᱜᱼᱟ, ᱟᱨ ᱵᱟᱭ ᱫᱟᱜᱽ ᱠᱷᱟᱱ ᱵᱟᱭ ᱜᱟᱱᱚᱜᱼᱟ᱾ ᱚᱵᱚᱥᱥᱚ ᱫᱟᱜ ᱫᱚ ᱟᱹᱰᱤ ᱥᱚᱠᱛᱚ ᱜᱮ ᱫᱟᱜ ᱟᱠᱟᱫᱼᱟᱭ, ᱚᱱᱟ ᱯᱩᱨᱟᱹ ᱞᱤᱸᱡᱤᱱ ᱠᱟᱱᱟ ᱚᱱᱠᱟᱛᱮ, ᱚᱱᱠᱟᱛᱮ ᱯᱩᱨᱟᱹ ᱱᱚᱛᱮ ᱠᱚ, ᱚᱱᱛᱮ ᱠᱚ, ᱚᱱᱠᱟᱛᱮ ᱟᱨ ᱱᱚᱛᱮ ᱯᱩᱨᱟᱹ ᱱᱚᱛᱮ ᱠᱷᱚᱱ ᱞᱤᱸᱡᱤᱱ ᱠᱟᱱᱟ᱾ ᱡᱟ ᱵᱩᱡᱷᱟᱹᱜ ᱠᱟᱱᱟ ᱜᱟᱱᱚᱜ ᱞᱮᱠᱟᱜᱮ, ᱡᱟᱦᱟᱸ ᱧᱮᱞᱚᱜᱚᱜ ᱠᱟᱱᱟ ᱜᱟᱱᱚᱜᱼᱟ ᱱᱟᱦᱟᱜ ᱜᱟᱯᱟ ᱠᱚᱫᱚ᱾ ᱟᱨ ᱱᱩᱠᱩ ᱢᱟ ᱱᱚᱜᱼᱚᱭ ᱱᱚᱰᱮ ᱢᱮᱱᱟᱜ ᱠᱚᱣᱟ ᱵᱤᱡᱤ ᱨᱮ᱾ ᱪᱮᱫ ᱯᱮ ᱧᱮᱞᱮᱫᱼᱟ ᱱᱚᱰᱮ? ᱞᱟᱹᱭ ᱧᱚᱜ ᱯᱮ᱾ ᱱᱤᱛᱚᱜ ᱫᱚᱵᱚᱱ ᱦᱮᱡ ᱟᱠᱟᱱ ᱱᱚᱰᱮ ᱟᱦᱟᱨ, ᱟᱨ ᱚᱠᱟ ᱞᱮᱠᱟ ᱛᱮᱠᱚ ᱞᱟᱭᱮᱫᱼᱟ ᱱᱟᱦᱟᱜ ᱚᱱᱟᱧ ᱫᱮᱠᱷᱟᱣ ᱧᱚᱜ ᱟᱵᱚᱱᱟ, ᱞᱟᱹᱭ ᱧᱚᱜ ᱟᱵᱚᱱᱟᱹᱧ᱾ ᱛᱚ ᱚᱱᱮ ᱛᱟᱨᱟ ᱦᱟᱸᱜ ᱚᱱᱟ ᱛᱟᱞᱟᱨᱮ ᱞᱟ ᱪᱟᱹᱞᱩ ᱟᱠᱟᱱᱟ᱾ ᱟᱫᱚ ᱱᱤᱛᱚᱜ ᱫᱚᱠᱚ ᱪᱷᱩᱴᱤ ᱟᱠᱟᱱᱟ, ᱵᱟᱨ ᱦᱚᱲ ᱠᱤᱱ ᱥᱟᱨᱮᱡ ᱟᱠᱟᱱᱟ᱾ ᱛᱚ ᱞᱮᱴ ᱫᱷᱟᱨᱟ ᱵᱚᱱ ᱦᱮᱡ ᱟᱠᱟᱱ ᱫᱚ᱾ ᱟᱨ ᱱᱚᱜᱼᱚ ᱱᱚᱣᱟ ᱯᱟᱥᱴᱟ ᱫᱚ ᱱᱟᱦᱟᱜ ᱱᱚᱣᱟ ᱯᱟᱴᱟᱬᱚᱜᱼᱟ, ᱱᱚᱣᱟ ᱫᱷᱤᱨᱤ ᱛᱮᱜᱮ, ᱡᱟᱦᱟᱸ ᱰᱤᱡᱤᱴᱟᱞ ᱞᱮᱠᱟ ᱱᱟᱦᱟᱜ, ᱱᱚᱰᱮ ᱠᱷᱚᱱ ᱯᱩᱨᱟᱹ ᱦᱟᱸᱰᱮ ᱫᱷᱟᱹᱨᱤᱡ ᱱᱟᱦᱟᱜ ᱯᱟᱴᱟᱬᱚᱜᱼᱟ ᱱᱚᱝᱠᱟᱛᱮ᱾ ᱟᱨ ᱛᱟᱞᱟ ᱥᱮᱫ ᱨᱮᱱᱟᱜ ᱜᱷᱟᱴ ᱛᱟᱦᱮᱱᱟ᱾ ᱛᱟᱨᱯᱚᱨᱮ ᱱᱚᱰᱮ ᱢᱤᱫᱴᱤᱡ ᱜᱷᱟᱴ ᱢᱮᱱᱟᱜᱼᱟ, ᱦᱟᱸᱰᱮ ᱢᱤᱫᱴᱤᱡ ᱜᱷᱟᱴ ᱢᱮᱱᱟᱜᱼᱟ᱾ ᱟᱨ ᱚᱠᱟ ᱠᱚᱨᱮ ᱱᱟᱦᱟᱜ ᱠᱚ ᱟᱹᱨᱩᱭᱮᱫᱼᱟ, ᱧᱮᱞ ᱟᱵᱚᱱ ᱱᱟᱦᱟᱜ ᱚᱱᱟ ᱫᱚ ᱛᱟᱭᱱᱚᱢ ᱛᱮ᱾ ᱟᱨ ᱱᱚᱜᱼᱚ ᱱᱟ ᱫᱷᱤᱨᱤ ᱛᱮᱜᱮ ᱱᱟᱦᱟᱜ ᱚᱸᱰᱮ ᱯᱟᱴᱟᱬᱚᱜᱼᱟ᱾ ᱛᱚ, ᱱᱚᱜᱼᱚ ᱱᱚᱝᱠᱟ ᱢᱮᱱᱟᱜᱼᱟ ᱟᱦᱟᱨ ᱠᱚᱫᱚ᱾ ᱯᱩᱨᱟᱹ ᱯᱩᱱ ᱠᱚᱬ ᱜᱮᱭᱟ, ᱱᱚᱝᱠᱟ ᱛᱮᱦᱚᱸ ᱯᱩᱱ ᱠᱚᱬ, ᱱᱚᱰᱮ, ᱱᱚᱰᱮ, ᱟᱨ ᱱᱚᱰᱮ ᱠᱷᱚᱱ ᱱᱚᱰᱮ, ᱱᱚᱰᱮ ᱠᱷᱚᱱ ᱱᱚᱰᱮ, ᱯᱩᱨᱟᱹ ᱯᱩᱱ ᱠᱚᱬ ᱜᱮᱭᱟ᱾ ᱟᱨ ᱫᱮᱞᱟ ᱵᱚᱱ ᱱᱤᱛᱚᱜ ᱫᱚ ᱚᱲᱟᱜ ᱥᱮᱫ ᱵᱚᱱ ᱪᱟᱞᱟᱣ ᱞᱮᱱ ᱜᱮ᱾ ᱜᱚᱴᱮ ᱥᱮᱫ ᱠᱷᱚᱱ ᱵᱚᱞᱮ ᱚᱱᱟ 2ᱴᱟ ᱜᱟᱱ ᱫᱚ, ᱜᱷᱚᱱᱴᱟ ᱜᱟᱱᱮ ᱫᱟᱜ ᱠᱮᱜᱼᱟ᱾ ᱟᱨ ᱫᱟᱜ ᱠᱚ ᱛᱷᱤᱨ ᱵᱟᱲᱟ ᱠᱟᱛᱮᱫ ᱦᱟᱴ ᱥᱮᱫ ᱪᱟᱞᱟᱣ ᱦᱩᱭ ᱞᱮᱱᱟ᱾ ᱟᱨ ᱞᱟᱭᱤᱱ ᱢᱟ ᱵᱟᱹᱱᱩᱜ ᱟᱹᱱᱤᱡ, ᱮᱱᱟᱝ ᱠᱷᱚᱱ ᱜᱮ ᱵᱟᱹᱱᱩᱜ ᱟᱹᱱᱤᱡ, ᱥᱮᱛᱟᱜ ᱫᱷᱟᱨᱟ ᱠᱷᱚᱱ ᱜᱮ᱾ ᱮᱱᱠᱷᱟᱱ ᱫᱚ ᱯᱷᱳᱱ ᱠᱚ ᱪᱟᱨᱡᱽ ᱧᱚᱜ ᱦᱩᱭ ᱞᱮᱱᱟ ᱮᱴᱟᱜ ᱨᱮ, ᱛᱚ ᱚᱱᱟ ᱠᱷᱟᱹᱛᱤᱨ ᱯᱷᱳᱱ ᱠᱚᱫᱚ ᱵᱟᱹᱞᱤᱧ ᱤᱫᱤ ᱞᱮᱫ ᱛᱟᱦᱮᱸᱫ᱾ ᱛᱚ ᱫᱮᱞᱟ ᱱᱤᱛᱚᱜ ᱫᱚ ᱵᱟᱨᱦᱮ ᱥᱮᱫ ᱵᱚᱱ ᱫᱟᱬᱟ ᱵᱟᱲᱟ ᱧᱚᱜ ᱞᱮᱜᱮ, ᱠᱩᱞᱦᱤ ᱥᱮᱫ ᱪᱮᱫ ᱞᱮᱠᱟ ᱵᱩᱡᱷᱟᱹᱜ ᱠᱟᱱᱟ᱾ ᱟᱨ ᱱᱚᱛᱮ ᱨᱮ ᱫᱩᱲᱩᱵ ᱠᱟᱱᱟ᱾ ᱛᱚ ᱪᱮᱫ ᱩᱛᱩ ᱵᱚᱱ ᱟᱹᱜᱩ ᱠᱟᱜᱼᱟ, ᱞᱟᱹᱭ ᱧᱚᱜ ᱢᱮ ᱱᱚᱰᱮ᱾ ᱱᱚᱜᱼᱚᱭ ᱛᱚᱨᱟ ᱩᱛᱩ ᱫᱚ ᱯᱩᱨᱟᱹᱭ, ᱟᱹᱞᱩ, ᱠᱩᱸᱫᱽᱨᱤ, ᱱᱚᱜᱼᱚ ᱱᱟ ᱠᱚ ᱱᱟᱦᱟᱜ ᱛᱮᱦᱮᱧᱟᱜ ᱟᱭᱴᱮᱢ ᱫᱚ᱾ ᱟᱨ ᱫᱮᱞᱟ ᱵᱟᱨᱦᱮ ᱥᱮᱫ ᱵᱚᱱ ᱧᱮᱞ ᱞᱮᱜᱮ ᱚᱱᱛᱮ ᱪᱮᱫ ᱞᱮᱠᱟ ᱵᱩᱡᱷᱟᱹᱜ ᱠᱟᱱᱟ ᱚᱱᱛᱮ ᱨᱮ ᱱᱤᱛᱚᱜᱟᱜ ᱢᱳᱥᱚᱢ᱾ ᱚᱱᱠᱟ ᱢᱟ ᱛᱮᱦᱮᱧ ᱢᱟ ᱩᱱᱟᱹᱜ ᱩᱫᱽᱜᱟᱹᱨ ᱦᱚᱸ ᱵᱟᱭ ᱵᱩᱡᱷᱟᱹᱜ ᱠᱟᱱᱟ᱾ ᱟᱹᱭᱩᱵ ᱵᱮᱲᱟ ᱨᱮᱱᱟᱝ ᱱᱟᱡᱟᱨᱟ ᱠᱟᱱᱟ ᱱᱚᱣᱟ ᱫᱚ᱾ ᱟᱨ ᱱᱚᱜᱼᱚ ᱱᱚᱝᱠᱟ ᱛᱚ ᱯᱩᱨᱟᱹ ᱨᱤᱢᱤᱞ ᱜᱮ ᱧᱮᱞᱚᱜ ᱠᱟᱱᱟ᱾ ᱧᱤᱫᱟᱹ ᱦᱚᱸᱭ ᱫᱟᱜᱽ ᱜᱮᱭᱟ ᱱᱟᱦᱟᱜ᱾ ᱯᱩᱨᱟᱹ ᱨᱤᱢᱤᱞ ᱱᱚᱝᱠᱟᱛᱮ, ᱱᱚᱝᱠᱟᱛᱮ ᱯᱩᱨᱟᱹ, ᱱᱚᱝᱠᱟᱛᱮ ᱜᱚᱴᱟ ᱨᱤᱢᱤᱞ᱾ ᱫᱟᱜ ᱞᱮᱠᱟ ᱵᱩᱡᱷᱟᱹᱜ ᱠᱟᱱᱟ᱾ ᱟᱨᱮ ᱫᱟᱜᱽ ᱜᱮᱭᱟ ᱱᱟᱦᱟᱜ᱾ ᱛᱚ ᱚᱱᱮ ᱚᱱᱠᱟ ᱫᱤᱱ ᱵᱮᱲᱟ ᱦᱟᱜ ᱠᱟᱹᱢᱤ ᱠᱚᱫᱚ ᱵᱚᱱ ᱧᱮᱞ ᱠᱮᱜᱼᱟ, ᱟᱨ ᱱᱤᱛᱚᱜ ᱫᱚ ᱱᱟᱦᱟᱜ ᱯᱩᱨᱟᱹ ᱟᱹᱭᱩᱵ ᱩᱛᱟᱹᱨ ᱮᱱᱟ᱾ ᱟᱨ ᱱᱚᱜᱼᱚ ᱚᱱᱠᱟ ᱜᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱨ ᱪᱮᱫ ᱞᱮᱠᱟ ᱞᱟᱹᱭ ᱢᱟ ᱛᱟᱵᱚᱱ ᱠᱚᱢᱮᱱᱴ ᱠᱟᱛᱮ, ᱨᱚᱛᱷᱚ ᱧᱮᱞ ᱵᱚᱱ ᱪᱟᱞᱟᱜᱼᱟ ᱪᱮ ᱵᱟᱝᱟ ᱵᱟᱹᱦᱩᱰᱟ ᱧᱮᱞ? ᱠᱚᱢᱮᱱᱴ ᱠᱟᱛᱮ ᱞᱟᱹᱭ ᱯᱮ, ᱮᱱᱠᱷᱟᱱ ᱫᱚᱵᱚᱱ ᱪᱟᱞᱟᱜᱼᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱜᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱧᱤᱫᱟᱹ, ᱵᱟᱭ ᱵᱟᱭ᱾ Good night.